ᱡᱚᱦᱟᱨ᱾ ᱡᱚᱛᱚ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱢᱚᱡᱽ ᱜᱮ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ᱾ ᱛᱤᱦᱤᱧ ᱫᱚ ᱱᱤᱭᱟᱹ ᱵᱷᱤᱰᱤᱭᱳᱧ ᱵᱮᱱᱟᱣ ᱮᱫᱟ, ᱫᱩᱞᱟᱹᱲᱮ ᱵᱟᱹᱜᱤᱭᱟᱢ ᱠᱷᱟᱡ ᱪᱮᱫ ᱮᱢ ᱪᱤᱠᱟᱹᱭᱟ? ᱧᱮᱞ ᱯᱮ, ᱱᱚᱣᱟ ᱫᱷᱟᱹᱨᱛᱤ ᱨᱮ ᱫᱩᱞᱟᱹᱲ ᱟᱹᱰᱤ ᱟᱸᱴ ᱢᱩᱥᱠᱤᱞ ᱛᱮ ᱧᱟᱢᱚᱜᱼᱟ᱾ ᱢᱚᱡᱽ ᱫᱩᱞᱟᱹᱲ, ᱥᱟᱹᱨᱤ ᱫᱩᱞᱟᱹᱲ ᱟᱹᱰᱤ ᱠᱚᱥᱴᱚ ᱛᱮ ᱧᱟᱢᱚᱜᱼᱟ᱾ ᱟᱫᱚ ᱧᱮᱞ ᱯᱮ, ᱱᱤᱭᱟᱹ ᱫᱷᱟᱹᱨᱛᱤ ᱨᱮ ᱟᱵᱚ ᱡᱟᱦᱟᱸᱭ ᱵᱚᱱ ᱫᱩᱞᱟᱹᱲ ᱠᱚ, ᱡᱟᱦᱟᱸᱭ ᱜᱮ ᱠᱚᱲᱟ ᱥᱮ ᱠᱩᱲᱤ, ᱟᱫᱚ ᱫᱩᱞᱟᱹᱲ ᱡᱩᱫᱤ ᱵᱟᱹᱜᱤᱭᱟᱢ ᱠᱷᱟᱡ ᱪᱮᱫ ᱮᱢ ᱪᱤᱠᱟᱹᱭᱟ, ᱚᱱᱟ ᱵᱟᱵᱚᱫ ᱛᱮ ᱤᱧ ᱱᱤᱭᱟᱹ ᱵᱷᱤᱰᱤᱭᱳᱧ ᱵᱮᱱᱟᱣ ᱮᱫᱟ᱾ ᱱᱚᱣᱟ ᱫᱷᱟᱹᱨᱛᱤ ᱨᱮ ᱧᱮᱞ ᱯᱮ, ᱟᱭᱢᱟ ᱦᱚᱲ ᱫᱩᱞᱟᱹᱲ, ᱚᱠᱚᱭ ᱫᱚ ᱮᱲᱮ ᱫᱩᱞᱟᱹᱲ, ᱚᱠᱚᱭ ᱫᱚ ᱥᱟᱹᱨᱤ ᱫᱩᱞᱟᱹᱲ, ᱡᱚᱛᱚ ᱦᱚᱲ ᱜᱮᱠᱚ ᱫᱩᱞᱟᱹᱲᱚᱜᱼᱟ ᱱᱤᱭᱟᱹ ᱫᱷᱟᱹᱨᱛᱤ ᱨᱮ᱾ ᱟᱫᱚ ᱧᱮᱞ ᱯᱮ, ᱢᱤᱫᱴᱮᱡ ᱠᱟᱛᱷᱟ, ᱵᱚᱞᱮ, ᱢᱤᱫᱴᱮᱡ ᱤᱧ ᱞᱟᱹᱭ ᱟᱯᱮᱭᱟ᱾ ᱢᱤᱫᱴᱮᱡ ᱠᱚᱲᱟ ᱢᱤᱫᱴᱮᱡ ᱠᱩᱲᱤ ᱮᱠᱛᱮ ᱠᱟᱬᱟ ᱦᱚᱲ ᱞᱮᱠᱟᱭ ᱫᱩᱞᱟᱹᱲ ᱫᱮ ᱠᱟᱱ ᱛᱟᱦᱮᱱᱟ, ᱢᱤᱫᱴᱮᱡ ᱠᱚᱝᱠᱟ ᱞᱮᱠᱟᱭ ᱫᱩᱞᱟᱹᱲ ᱫᱮ ᱠᱟᱱ ᱛᱟᱦᱮᱱᱟ᱾ ᱟᱫᱚ ᱪᱮᱫ ᱪᱤᱠᱟᱹᱭᱮᱱᱟ? ᱩᱱᱤ ᱠᱩᱲᱤ ᱫᱚ ᱢᱤᱫᱴᱮᱡ ᱠᱤᱥᱟᱹᱬ ᱦᱚᱲ ᱨᱮᱱ ᱠᱚᱲᱟᱭ ᱥᱚᱸᱜᱮ ᱵᱟᱯᱞᱟᱭᱮᱱᱟ᱾ ᱟᱫᱚ ᱩᱱᱤ ᱵᱟᱯᱞᱟᱭᱮᱱ ᱠᱷᱟᱡ, ᱟᱫᱚ ᱱᱩᱭ ᱠᱚᱲᱟ ᱫᱚ ᱚᱱᱟ ᱨᱮᱭᱟᱜ ᱫᱩᱠ ᱵᱟᱭ ᱥᱟᱦᱟᱣ ᱫᱟᱲᱮᱭᱟᱫᱟ ᱟᱨ ᱩᱱᱤ ᱫᱚ ᱵᱤᱥ ᱡᱚᱢ ᱠᱟᱛᱮ ᱮ ᱜᱚᱡ ᱮᱱᱟ᱾ ᱟᱫᱚ ᱪᱮᱫ ᱪᱤᱠᱟᱹᱭᱮᱱᱟ? ᱩᱱᱤ ᱢᱟᱭ ᱜᱚᱡ ᱮᱱ, ᱟᱨ ᱩᱱᱤ ᱠᱩᱲᱤ ᱫᱚ ᱮᱠᱟᱞᱛᱮ ᱥᱩᱠ ᱨᱮ ᱟᱨ ᱨᱟᱹᱥᱠᱟᱹ ᱨᱮ ᱟᱡ ᱡᱟᱶᱟᱭᱟᱜ ᱚᱲᱟᱜ ᱨᱮ ᱛᱟᱦᱮᱸ ᱠᱟᱱᱟ ᱟᱨ ᱩᱱᱤ ᱥᱚᱝᱥᱟᱨᱮᱫ ᱠᱟᱱ ᱛᱟᱦᱮᱸ ᱠᱟᱱᱟ᱾ ᱠᱤᱱᱛᱩ ᱪᱮᱫ ᱪᱤᱠᱟᱹᱭᱮᱱᱟ? ᱚᱱᱟ ᱫᱩᱞᱟᱹᱲ ᱨᱮᱫᱚ ᱪᱮᱫ ᱪᱤᱠᱟᱹᱭᱮᱱᱟ? ᱩᱱᱤ ᱠᱚᱲᱟ ᱢᱟᱭ ᱜᱚᱡ ᱮᱱ, ᱚᱱᱟ ᱫᱚ ᱡᱟᱦᱟᱱᱟᱜ ᱦᱩᱭ ᱞᱮᱱᱟ? ᱵᱟᱝ ᱦᱩᱭ ᱞᱮᱱᱟ᱾ ᱩᱱᱤ ᱟᱡ ᱜᱮ ᱟᱭᱟᱜ ᱡᱤᱵᱚᱱᱮ ᱤᱭᱟᱹ ᱠᱮᱫᱟ, ᱪᱟᱵᱟ ᱠᱮᱫ ᱛᱟᱭᱟ᱾ ᱟᱨ ᱩᱱᱤ ᱠᱩᱲᱤ ᱫᱚ ᱪᱮᱫ ᱦᱚᱸ ᱵᱟᱭ ᱩᱫᱩᱜ ᱫᱟᱲᱮᱭᱟᱫᱮᱭᱟ᱾ ᱠᱤᱱᱛᱩ ᱤᱧ ᱫᱚ ᱪᱮᱫ ᱤᱧ ᱢᱮᱱᱟ, ᱱᱚᱣᱟ ᱟᱢ ᱡᱩᱫᱤ ᱚᱱᱠᱟ ᱡᱟᱦᱟᱸᱭ ᱠᱩᱲᱤ ᱟᱢ ᱠᱚ ᱮᱲᱮ ᱞᱮᱢ ᱠᱷᱟᱡ ᱥᱮ ᱠᱚ ᱵᱚᱞᱮ ᱵᱟᱹᱜᱤᱭᱟᱢ ᱠᱷᱟᱡ, ᱪᱮᱫ ᱮᱢ ᱪᱤᱠᱟᱹᱭᱟ? ᱟᱢ ᱫᱚ ᱩᱱᱤ ᱩᱫᱩᱜ ᱟᱭ ᱦᱩᱭᱩᱜ ᱛᱟᱢᱟ᱾ ᱪᱮᱫ ᱩᱫᱩᱜ ᱟᱭ ᱦᱩᱭᱩᱜ ᱛᱟᱢᱟ? ᱡᱮ ᱟᱢ ᱫᱚ ᱩᱱᱤ ᱵᱮᱜᱚᱨ ᱛᱮᱦᱚᱸ ᱥᱩᱠ ᱨᱮᱢ ᱛᱟᱦᱮᱸ ᱫᱟᱲᱮᱭᱟᱜᱼᱟ, ᱨᱟᱹᱥᱠᱟᱹ ᱨᱮᱢ ᱛᱟᱦᱮᱸ ᱫᱟᱲᱮᱭᱟᱜᱼᱟ᱾ ᱩᱱᱤ ᱡᱩᱫᱤ ᱟᱢ ᱞᱟᱸᱫᱟᱭ ᱧᱮᱞ ᱞᱮᱢ ᱠᱷᱟᱡ ᱟᱨ ᱨᱟᱹᱥᱠᱟᱹ ᱨᱮ ᱧᱮᱞ ᱞᱮᱢ ᱠᱷᱟᱡ, ᱩᱱᱤ ᱟᱭᱟᱜ ᱢᱚᱱ ᱨᱮ ᱦᱩᱫᱤᱥᱚᱜᱼᱟ, ᱮᱠᱟᱞ ᱱᱩᱭ ᱫᱚ ᱮᱠᱟᱞᱛᱮ ᱵᱩᱡᱷᱟᱹᱣᱟ ᱡᱮ ᱤᱧ ᱫᱚ ᱩᱱᱤ ᱫᱟᱞᱮᱧ ᱠᱟᱱ ᱞᱮᱠᱟ, ᱮᱠᱟᱞ ᱤᱧᱟᱹᱜ ᱡᱚᱦᱟᱨᱮ ᱛᱷᱟᱯᱟᱭᱮᱫᱤᱧ ᱠᱟᱱ ᱞᱮᱠᱟ᱾ ᱟᱢ ᱩᱱᱤ ᱥᱟᱢᱟᱝ ᱨᱮᱢ ᱞᱟᱸᱫᱟ ᱞᱮᱠᱷᱟᱡ ᱟᱨ ᱩᱱᱤ ᱥᱟᱢᱟᱝ ᱨᱮ ᱨᱟᱹᱥᱠᱟᱹ ᱧᱮᱞ ᱞᱮᱢ ᱠᱷᱟᱡ ᱟᱢ, ᱩᱱᱤ ᱮᱠᱟᱞᱛᱮ ᱦᱩᱫᱤᱥᱚᱜᱼᱟ ᱤᱧᱮ ᱛᱷᱟᱯᱟᱭᱮᱫᱤᱧ ᱠᱟᱱ ᱞᱮᱠᱟ, ᱮᱠᱟᱞ ᱛᱷᱟᱯᱟ ᱠᱮᱫᱮ ᱞᱮᱠᱟ ᱜᱮ ᱩᱱᱤ ᱫᱚᱭ ᱟᱹᱭᱠᱟᱹᱣᱟ᱾ ᱚᱱᱟ ᱫᱚ ᱚᱱᱟ ᱤᱭᱟᱹᱛᱮᱧ ᱢᱮᱱᱫᱟ, ᱟᱢ ᱫᱚ ᱩᱱᱤ ᱫᱚ ᱩᱫᱩᱜ ᱟᱭ ᱢᱮ, ᱟᱢ ᱵᱮᱜᱚᱨ ᱦᱚᱸ ᱤᱧᱤᱧ ᱛᱟᱦᱮᱸ ᱫᱟᱲᱮᱭᱟᱜᱼᱟ ᱥᱩᱠ ᱨᱮ ᱟᱨ ᱨᱟᱹᱥᱠᱟᱹ ᱨᱮ᱾ ᱟᱨ ᱱᱤᱭᱟᱹ ᱫᱷᱟᱹᱨᱛᱤ ᱨᱮ ᱡᱮᱢᱚᱱ ᱫᱟᱨᱮ ᱨᱮ, ᱫᱟᱨᱮ ᱥᱟᱠᱟᱢ ᱧᱩᱨᱩ ᱪᱟᱵᱟᱜᱼᱟ ᱢᱤᱫ ᱥᱚᱢᱚᱭ, ᱟᱵᱟᱨ ᱱᱟᱣᱟ ᱥᱟᱠᱟᱢ ᱚᱱᱟ ᱠᱷᱚᱡ ᱡᱟᱱᱟᱢᱚᱜᱼᱟ᱾ ᱚᱱᱠᱟᱜᱮ ᱫᱩᱞᱟᱹᱲ ᱦᱚᱸ ᱚᱱᱠᱟᱜᱮ ᱦᱩᱭᱩᱜᱼᱟ᱾ ᱚᱱᱟ ᱧᱩᱨᱩ ᱪᱟᱵᱟᱭᱮᱱ ᱛᱟᱭ ᱫᱚ ᱪᱤᱠᱟᱹᱭᱮᱱᱟ? ᱩᱱᱤ ᱠᱩᱲᱤ ᱟᱢ ᱠᱷᱚᱡ ᱵᱷᱮᱜᱟᱨᱮᱱ ᱛᱮᱫᱚ ᱪᱤᱠᱟᱹᱭᱮᱱᱟ? ᱟᱨᱦᱚᱸ ᱟᱢᱟᱜ ᱡᱤᱵᱚᱱ ᱨᱮ ᱢᱤᱫᱴᱮᱡ ᱠᱩᱲᱤ ᱦᱤᱡᱩᱜᱼᱟ᱾ ᱩᱱᱤ ᱦᱚᱸ ᱮᱢᱚᱱ ᱧᱮᱞᱮᱭᱟᱢ ᱡᱮ ᱩᱱᱤ ᱠᱷᱚᱡ ᱢᱚᱡᱽ ᱠᱩᱲᱤᱢ ᱧᱟᱢᱮᱭᱟ᱾ ᱚᱱᱟ ᱤᱭᱟᱹᱛᱮ ᱡᱤᱵᱚᱱ ᱨᱮ ᱢᱤᱫᱴᱮᱡ ᱠᱩᱲᱤ ᱞᱟᱹᱜᱤᱫ ᱥᱮ ᱢᱤᱫᱴᱮᱡ ᱠᱚᱲᱟ ᱞᱟᱹᱜᱤᱫ ᱡᱤᱵᱚᱱ ᱫᱚ ᱟᱞᱚᱯᱮ ᱱᱚᱥᱴᱚᱭᱟ᱾ ᱧᱮᱞᱟᱯᱮ, ᱟᱨ ᱚᱱᱮ ᱠᱚ ᱢᱮᱱ, ᱡᱟ ᱤᱥᱚᱨ ᱪᱮᱫ ᱮ ᱠᱟᱹᱢᱤᱭᱟ, ᱚᱱᱟ ᱫᱚ ᱵᱷᱟᱜᱮ ᱞᱟᱹᱜᱤᱫ ᱜᱮ ᱠᱟᱹᱢᱤᱭᱟ᱾ ᱩᱱᱤ ᱵᱟᱹᱜᱤᱭᱟᱜ ᱢᱮ ᱫᱚ ᱪᱮᱫ ᱪᱤᱠᱟᱹᱭᱮᱱᱟ? ᱟᱢᱟᱜ ᱵᱷᱟᱜᱮ ᱞᱟᱹᱜᱤᱫ ᱜᱮ ᱩᱱᱤ ᱵᱟᱹᱜᱤᱭᱟᱜ ᱢᱮᱭᱟ᱾ ᱟᱢ ᱫᱚ ᱚᱱᱟ ᱦᱩᱫᱤᱥ ᱠᱟᱛᱮ ᱱᱚᱣᱟ ᱫᱷᱟᱹᱨᱛᱤ ᱨᱮ ᱵᱟᱧᱪᱟᱣ ᱦᱩᱭᱩᱜ ᱛᱟᱢᱟ᱾ ᱟᱨ ᱟᱢ ᱪᱮᱥᱴᱟᱭ ᱦᱩᱭᱩᱜ ᱛᱟᱢᱟ, ᱪᱮᱫᱟᱜ ᱤᱧᱮ ᱵᱟᱹᱜᱤᱭᱟᱫᱤᱧᱟ? ᱚᱱᱟ ᱦᱚᱸ ᱢᱤᱫᱴᱮᱡ ᱧᱮᱞ ᱨᱮᱭᱟᱜ ᱠᱟᱛᱷᱟ ᱠᱟᱱᱟ᱾ ᱪᱮᱫᱟᱜ ᱟᱢᱮ ᱵᱟᱹᱜᱤᱭᱟᱫ ᱢᱮᱭᱟ? ᱪᱮᱫ ᱟᱢᱟᱜ ᱵᱷᱩᱞ ᱛᱟᱦᱮᱸ ᱠᱟᱱᱟ ᱥᱮ ᱩᱱᱤᱭᱟᱜ ᱵᱷᱩᱞ ᱛᱟᱦᱮᱸ ᱠᱟᱱᱟ? ᱡᱩᱫᱤ ᱟᱢᱮ ᱵᱟᱹᱜᱤᱭᱟᱫ ᱢᱮ ᱠᱷᱟᱡ, ᱟᱢ ᱡᱩᱫᱤ ᱥᱟᱹᱨᱤ ᱫᱩᱞᱟᱹᱲ ᱛᱟᱦᱮᱸ ᱠᱟᱱ ᱛᱟᱢ ᱠᱷᱟᱡ, ᱟᱢᱟᱜ ᱫᱚ ᱪᱮᱫ ᱨᱟᱜ ᱨᱮᱭᱟᱜ ᱫᱚᱨᱠᱟᱨ? ᱨᱟᱜᱟᱭ ᱩᱱᱤ ᱡᱮ ᱟᱢᱮ ᱵᱟᱹᱜᱤ ᱦᱚᱴᱚᱣᱟᱢ ᱠᱟᱱ, ᱩᱱᱤ ᱨᱟᱜᱟ᱾ ᱟᱢ ᱫᱚ ᱚᱱᱟ ᱨᱮᱭᱟᱜ ᱨᱟᱜ ᱨᱮᱭᱟᱜ ᱫᱚᱨᱠᱟᱨ ᱫᱚ ᱵᱟᱹᱱᱩᱜ ᱛᱟᱢᱟ᱾ ᱟᱨ ᱧᱮᱞ ᱯᱮ, ᱱᱚᱣᱟ ᱫᱷᱟᱹᱨᱛᱤ ᱨᱮ ᱡᱟᱹᱥᱛᱤ ᱜᱮ ᱱᱚᱝᱠᱟ ᱜᱷᱚᱴᱚᱱᱟ ᱜᱷᱚᱴᱟᱜᱼᱟ᱾ ᱟᱨ ᱟᱵᱚ ᱫᱚ ᱢᱚᱱ ᱨᱮᱵᱚᱱ ᱤᱭᱟᱹ ᱫᱚᱦᱚᱭᱟ᱾ ᱚᱱᱟ ᱡᱩᱫᱤ ᱟᱢ ᱢᱚᱱ ᱨᱮᱜᱮᱢ ᱫᱚᱦᱚ ᱠᱟᱜ ᱠᱷᱟᱡ, ᱟᱢ ᱫᱚ ᱡᱤᱵᱚᱱ ᱨᱮ ᱫᱩᱠᱮᱢ ᱵᱩᱡᱷᱟᱹᱣᱟ᱾ ᱟᱨ ᱡᱩᱫᱤ ᱚᱱᱟ ᱡᱩᱫᱤ ᱦᱤᱲᱤᱧᱮᱢ ᱪᱮᱥᱴᱟ ᱞᱮᱠᱷᱟᱡ, ᱟᱢᱮᱢ ᱧᱮᱞᱟ ᱵᱟᱹᱭ ᱵᱟᱹᱭᱛᱮ ᱟᱢᱟᱜ ᱡᱤᱵᱚᱱ ᱨᱮ ᱥᱩᱠ ᱦᱤᱡᱩᱜᱼᱟ, ᱥᱩᱠᱮᱢ ᱧᱟᱢᱟ᱾ ᱟᱨ ᱩᱱᱤ ᱫᱚ ᱟᱢ ᱤᱭᱟᱹᱛᱮ ᱛᱟᱭᱚᱢ ᱛᱮ ᱩᱱᱤ ᱢᱮᱱᱟ, ᱩᱱᱤ ᱦᱩᱫᱤᱥᱚᱜᱼᱟ, ᱩᱱᱤ ᱵᱟᱹᱜᱤ ᱠᱟᱛᱮ ᱤᱧᱤᱧ ᱵᱷᱩᱞ ᱟᱠᱟᱫᱟ᱾ ᱟᱢ ᱥᱟᱢᱱᱮ ᱨᱮ ᱚᱠᱚᱭᱴᱟᱜ ᱜᱮ ᱛᱟᱦᱮᱱ, ᱠᱚᱲᱟ ᱥᱮ ᱠᱩᱲᱤ ᱡᱟᱦᱟᱸᱭ ᱜᱮ, ᱩᱱᱤ ᱟᱭᱟᱜ ᱢᱚᱱ ᱛᱮ ᱦᱩᱫᱤᱥᱚᱜᱼᱟ, ᱤᱧ ᱫᱚ ᱩᱱᱤ ᱵᱟᱹᱜᱤ ᱠᱟᱛᱮ ᱤᱧᱤᱧ ᱵᱷᱩᱞ ᱟᱠᱟᱫᱟ᱾ ᱟᱢ ᱚᱱᱠᱟ ᱜᱮ ᱠᱟᱹᱢᱤ ᱢᱮ, ᱡᱮᱢᱚᱱ ᱩᱱᱤ ᱫᱚ ᱟᱢᱮ ᱫᱤᱥᱟᱹ ᱢᱮ, ᱟᱨ ᱛᱟᱭᱚᱢ ᱛᱮ ᱟᱢ ᱧᱮᱞᱛᱮ ᱩᱱᱤ ᱠᱟᱥᱛᱟᱜ, ᱚᱱᱠᱟᱱᱟᱜ ᱠᱟᱹᱢᱤ ᱢᱮ᱾ ᱟᱨ ᱟᱵᱚ ᱫᱚ, ᱟᱵᱚ ᱦᱚᱲ ᱫᱚ ᱛᱷᱚᱲᱟ, ᱦᱮᱸ, ᱡᱟᱦᱟᱸᱭ ᱠᱚ ᱵᱟᱹᱜᱤᱭᱟᱢ, ᱚᱱᱟ ᱛᱷᱚᱲᱟ ᱫᱚ ᱠᱚᱥᱴᱚ ᱵᱩᱡᱷᱟᱹᱜ ᱜᱮᱭᱟ, ᱠᱤᱱᱛᱩ ᱚᱱᱟ ᱠᱚᱥᱴᱚ ᱫᱚ ᱟᱢ ᱤᱭᱟᱹ ᱦᱩᱭᱩᱜ ᱛᱟᱢᱟ, ᱢᱟᱱᱮ ᱛᱟᱢᱟ, ᱦᱮᱸ, ᱱᱚᱝᱠᱟ ᱦᱩᱭᱱᱟ ᱢᱮᱱᱛᱮ᱾ ᱟᱨ ᱚᱱᱟ ᱨᱮᱭᱟᱜ ᱪᱮᱫ ᱫᱩᱠᱠᱷᱚ? ᱛᱷᱚᱲᱟ ᱫᱤᱱ ᱠᱚᱥᱴᱚᱢ ᱵᱩᱡᱷᱟᱹᱣᱟ, ᱛᱟᱭᱚᱢ ᱛᱮᱢ ᱧᱮᱞᱟ ᱵᱟᱹᱭ ᱵᱟᱹᱭ ᱛᱮ ᱟᱡ ᱛᱮᱜᱮ ᱚᱱᱟ ᱫᱚ ᱤᱭᱟᱹᱜᱼᱟ, ᱴᱷᱤᱠᱚᱜᱼᱟ, ᱡᱚᱛᱚ ᱜᱮ ᱴᱷᱤᱠᱚᱜᱼᱟ᱾ ᱟᱨ ᱟᱢ ᱡᱩᱫᱤ ᱩᱱᱤ ᱨᱟᱹᱥᱠᱟᱹ ᱠᱟᱛᱮᱢ ᱩᱫᱩᱜ ᱫᱟᱲᱮᱭᱟᱭ ᱠᱷᱟᱡ, ᱧᱮᱞᱟᱢ ᱩᱱᱤ ᱟᱡ ᱛᱮᱜᱮ ᱵᱩᱡᱷᱟᱹᱣ ᱧᱟᱢᱟ ᱡᱮ ᱦᱮᱸ, ᱱᱚᱝᱠᱟ ᱱᱚᱝᱠᱟ ᱤᱧ ᱫᱚ ᱤᱭᱟᱹ ᱠᱮᱫᱟ ᱟᱨ ᱵᱷᱩᱞ ᱠᱟᱹᱫᱟᱹᱧ ᱢᱮᱱᱛᱮ ᱩᱱᱤ ᱥᱟᱢᱱᱮ ᱦᱚᱲ ᱡᱟᱦᱟᱸᱭ ᱠᱟᱱ ᱜᱮᱭᱟ, ᱠᱚᱲᱟ ᱠᱟᱱᱟᱭ ᱥᱮ ᱠᱩᱲᱤ ᱠᱟᱱᱟᱭ, ᱟᱡ ᱛᱮᱜᱮ ᱵᱩᱡᱷᱟᱹᱣ ᱧᱟᱢᱟ, ᱦᱮᱸ, ᱤᱧᱟᱹᱜ ᱵᱷᱩᱞ ᱠᱟᱱᱟ ᱟᱨ ᱤᱧ ᱫᱚ ᱱᱤᱭᱟᱹ ᱱᱚᱝᱠᱟ ᱫᱚ ᱠᱟᱹᱢᱤ ᱵᱟᱝ ᱤᱭᱟᱹ ᱫᱚᱨᱠᱟᱨ ᱛᱟᱦᱮᱸ ᱠᱟᱱ ᱛᱤᱧᱟᱹ᱾ ᱢᱟ ᱛᱟᱦᱚᱞᱮ ᱛᱮᱦᱮᱧ ᱫᱚ ᱤᱱᱠᱟ ᱜᱮ, ᱟᱨ ᱱᱚᱝᱠᱟ ᱟᱨᱦᱚᱸ ᱚᱱᱠᱟ ᱜᱮ ᱵᱷᱤᱰᱤᱭᱳᱧ ᱰᱟᱞᱟᱣᱟ᱾ ᱚᱱᱟ ᱞᱟᱹᱜᱤᱫ ᱛᱮ ᱚᱱᱟ ᱟᱯᱮ ᱧᱮᱞ ᱧᱟᱢ ᱯᱮ, ᱡᱚᱛᱚ ᱠᱷᱚᱡ ᱞᱟᱦᱟ ᱨᱮᱯᱮ ᱢᱮᱱ ᱠᱷᱟᱡ ᱤᱧᱟᱹᱜ ᱪᱮᱱᱮᱞ ᱥᱟᱵᱥᱠᱨᱟᱭᱤᱵ ᱯᱮ, ᱟᱨ ᱤᱱᱟᱹ ᱯᱚᱨ ᱚᱱᱟ ᱜᱷᱟᱱᱴᱤ ᱵᱚᱴᱚᱱ ᱦᱤᱡᱩᱜᱼᱟ, ᱚᱱᱟ ᱦᱚᱸ ᱫᱟᱵᱟᱣ ᱯᱮ᱾ ᱤᱱᱟᱹ ᱠᱷᱟᱡ ᱫᱚ ᱪᱮᱫ, ᱤᱧ ᱡᱟᱦᱟᱸ ᱛᱤᱥ ᱜᱮ ᱤᱧ ᱵᱷᱤᱰᱤᱭᱳᱧ ᱰᱟᱞᱟᱣ, ᱟᱯᱮ ᱡᱚᱛᱚ ᱠᱷᱚᱡ ᱞᱟᱦᱟ ᱨᱮᱯᱮ ᱧᱟᱢᱟ᱾ ᱟᱨ ᱤᱱᱠᱟ ᱜᱮ ᱢᱟ ᱥᱩᱠ ᱨᱮ ᱛᱟᱦᱮᱱ ᱯᱮ ᱟᱨ ᱥᱟᱱᱛᱤ ᱨᱮ ᱛᱟᱦᱮᱱ ᱯᱮ᱾ ᱱᱤᱭᱟᱹ ᱤᱭᱟᱹ ᱢᱮᱱ ᱠᱟᱛᱮ ᱜᱮ ᱤᱧ ᱱᱚᱣᱟ ᱵᱷᱤᱰᱤᱭᱳ ᱫᱚᱧ ᱵᱚᱱᱫᱚᱭᱮᱫᱟ᱾ ᱡᱚᱦᱟᱨ᱾ ᱟᱨ ᱟᱹᱰᱤ ᱢᱚᱡᱽ ᱨᱮ ᱛᱟᱦᱮᱱ ᱯᱮ, ᱟᱞᱚ ᱯᱮ ᱪᱤᱱᱛᱟᱹᱜᱼᱟ᱾ ᱡᱚᱦᱟᱨ᱾